ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱢᱮᱱᱟᱜ ᱯᱮᱭᱟ᱾ ᱟᱨ ᱟᱞᱮ ᱫᱚ ᱪᱮᱫ ᱤᱧ ᱞᱟᱹᱭᱟ, ᱫᱚᱢᱮ ᱨᱟᱵᱟᱝ ᱠᱟᱱᱟ᱾ ᱨᱟᱵᱟᱝ ᱛᱮ ᱪᱮᱫ ᱠᱟᱹᱢᱤ ᱦᱚᱸ ᱵᱟᱝ ᱵᱩᱡᱷᱟᱹᱣ ᱟᱹᱱᱤᱡ ᱠᱟᱱᱟ, ᱠᱤᱱᱛᱩ ᱡᱷᱚᱛᱚ ᱜᱮ ᱠᱟᱹᱢᱤ ᱦᱩᱭᱩᱜᱼᱟ᱾ ᱥᱮᱛᱟᱜ ᱠᱷᱚᱱ ᱜᱟᱥᱟᱣ ᱜᱤᱛᱤᱞ ᱠᱚᱪᱞᱟ ᱠᱩᱪᱞᱤ, ᱵᱟᱵᱟ ᱫᱚᱢᱮ ᱨᱮᱭᱟᱲ ᱠᱟᱱᱟ᱾ ᱱᱤᱛᱚᱜ ᱤᱧ ᱠᱚᱪᱞᱟ ᱟᱹᱜᱩ ᱠᱮᱫᱟ ᱡᱟᱢᱟ ᱠᱚ ᱟᱨ ᱫᱟᱠᱟ ᱠᱚ ᱴᱩᱠᱴᱟᱠ ᱤᱥᱤᱱ, ᱚᱱᱟ ᱠᱚᱜᱮ᱾ ᱟᱨ ᱦᱳᱲᱳ ᱤᱨ ᱫᱚ ᱱᱤᱭᱟᱹ ᱫᱷᱟᱣ ᱤᱧ ᱦᱚᱸ ᱵᱟᱹᱧ ᱪᱟᱜ ᱠᱟᱱᱟ ᱟᱨᱠᱤ, ᱱᱤᱭᱟᱹ ᱫᱷᱟᱣ ᱫᱚ ᱪᱟᱞᱟᱣ ᱵᱟᱝ ᱜᱟᱱᱚᱜᱼᱟ, ᱵᱟᱵᱟ ᱪᱷᱳᱴᱳ ᱜᱮᱭᱟᱭ ᱛᱚ᱾ ᱟᱨ ᱟᱡ ᱵᱩᱰᱤ ᱛᱟᱹᱠᱤᱱ ᱫᱚᱠᱤᱱ ᱪᱟᱞᱟᱣ ᱮᱱᱟ ᱥᱮᱛᱟᱜ ᱨᱮ ᱵᱮᱨᱮᱫ ᱛᱚᱨᱟ ᱪᱟ ᱠᱚ ᱧᱩ ᱠᱟᱛᱮ᱾ ᱟᱨ ᱤᱧ ᱫᱚ ᱚᱲᱟᱜ ᱠᱚᱨᱮᱱᱟᱜ ᱜᱤᱧ ᱠᱟᱹᱢᱤᱭᱮᱫᱟ, ᱡᱚᱜ ᱵᱟᱲᱟ, ᱜᱤᱛᱤᱞ ᱜᱟᱥᱟᱣ, ᱪᱚᱸᱫᱟ ᱵᱟᱥᱟᱝ, ᱚᱱᱟ ᱠᱚᱜᱮ᱾ ᱟᱨ ᱫᱚᱢᱮ ᱱᱚᱛᱮ ᱟᱞᱮ ᱥᱮᱫ ᱫᱚ ᱨᱮᱭᱟᱲ ᱯᱟᱲᱟᱣ ᱠᱟᱱᱟ᱾ ᱟᱨ ᱚᱠᱚᱭ ᱠᱚ ᱵᱷᱤᱰᱤᱭᱳ ᱯᱮ ᱧᱮᱞᱮᱫ ᱛᱤᱧᱟᱹ, ᱠᱚᱢᱮᱱᱴ ᱠᱟᱛᱮ ᱢᱤᱛᱟᱹᱧ ᱯᱮ ᱪᱮᱫ ᱞᱮᱠᱟ ᱨᱟᱵᱟᱝ ᱠᱟᱱᱟ ᱥᱮ ᱵᱟᱝ ᱟᱯᱮ ᱥᱮᱫ᱾ ᱪᱮᱫ ᱤᱧ ᱞᱟᱹᱭᱟ, ᱫᱚᱢᱮ ᱜᱮ ᱨᱮᱭᱟᱲ ᱠᱟᱱᱟ᱾ ᱱᱚᱜᱼᱚᱭ ᱦᱚᱞᱟ ᱢᱟᱦᱫᱮᱨ ᱠᱷᱚᱱ ᱫᱚᱢᱮ ᱵᱟᱹᱲᱛᱤ ᱠᱮᱫᱟᱭ ᱨᱟᱵᱟᱝ, ᱮᱠᱫᱚᱢ ᱩᱭᱩ ᱪᱷᱟᱲᱟ ᱜᱚᱛᱤ ᱵᱟᱹᱱᱩᱜᱼᱟ, ᱩᱭᱩ ᱵᱟᱠᱷᱟᱱ ᱥᱳᱭᱮᱴᱟᱨ ᱦᱚᱨᱚᱜ ᱡᱟᱦᱟᱱᱟᱜ ᱜᱮ᱾ ᱟᱨ ᱱᱚᱜᱼᱚᱭ ᱟᱞᱮ ᱫᱚ ᱫᱟᱜ ᱦᱚᱛᱮᱡ ᱛᱮ ᱥᱮᱛᱟᱜ ᱨᱮ ᱠᱚᱪᱞᱟᱣ, ᱢᱟᱱᱮ ᱠᱚᱪᱞᱟᱣ ᱜᱮ ᱦᱩᱭᱩᱜᱼᱟ, ᱵᱟᱠᱷᱟᱱ ᱫᱟᱜ ᱪᱟᱵᱟ ᱞᱮᱱᱠᱷᱟᱱ ᱟᱨᱦᱚᱸ ᱜᱮᱢᱮᱨ ᱟᱹᱜᱩ ᱦᱩᱭᱩᱜᱼᱟ ᱫᱟᱜ, ᱳᱭ ᱡᱚᱱᱱᱚ ᱥᱮᱛᱟᱜ ᱨᱮᱜᱮ ᱠᱚᱪᱞᱟᱣ᱾ ᱟᱨ ᱚᱱᱛᱮ ᱨᱮ ᱫᱟᱠᱟᱧ ᱪᱚᱸᱫᱟ ᱟᱠᱟᱫᱟ, ᱟᱨ ᱚᱱᱟ ᱤᱥᱤᱱ ᱤᱥᱤᱱ ᱛᱮᱜᱮ ᱱᱚᱣᱟ ᱠᱚᱪᱞᱟᱣ ᱠᱚ ᱦᱩᱭ ᱠᱟᱱ ᱛᱤᱧᱟᱹ, ᱜᱟᱥᱟᱣ ᱠᱚ ᱦᱩᱭ ᱠᱟᱱ ᱛᱤᱧᱟᱹ, ᱛᱟᱥᱮ ᱦᱚᱴᱚ ᱠᱟᱜ ᱟᱹᱧ, ᱫᱤᱭᱮ ᱫᱟᱠᱟᱧ ᱟᱬᱜᱚᱭᱟ ᱟᱨ ᱩᱛᱩᱧ ᱪᱚᱸᱫᱟᱭᱟ᱾ ᱢᱤᱫᱴᱮᱱ ᱛᱤ ᱛᱮ ᱯᱤᱯᱟᱹᱧ ᱛᱤᱭᱳᱜᱟ, ᱯᱤᱯᱟᱹ ᱩᱛᱩᱭ ᱦᱩᱭᱩᱜᱼᱟ᱾ ᱟᱨ ᱱᱚᱜᱼᱚᱭ ᱱᱚᱰᱮ ᱯᱮ ᱧᱮᱞ ᱮᱫᱟ, ᱱᱚᱣᱟ ᱫᱚ ᱨᱚᱦᱚᱲ ᱦᱟᱹᱠᱩ ᱠᱟᱱᱟ ᱠᱚ, ᱢᱟᱱᱮ ᱠᱮᱱᱮᱞ ᱨᱮ ᱥᱟᱵ ᱞᱮᱫ ᱠᱚᱣᱟ, ᱩᱱᱠᱩ ᱨᱚᱦᱚᱲ ᱦᱟᱹᱠᱩ ᱜᱮ ᱠᱟᱱ ᱜᱮᱭᱟ ᱠᱚ, ᱢᱟᱱᱮ ᱠᱤᱨᱤᱧ ᱠᱚᱫᱚ ᱵᱟᱝ ᱠᱟᱱᱟ ᱠᱚ᱾ ᱨᱚᱦᱚᱲ ᱦᱟᱹᱠᱩ, ᱯᱤᱯᱟᱹ ᱟᱨ ᱟᱹᱞᱩ, ᱚᱱᱟᱜᱤᱧ ᱩᱛᱩᱭ ᱞᱟᱹᱜᱤᱫ ᱱᱤᱛᱚᱜ ᱫᱚ᱾ ᱥᱮᱛᱟᱜ ᱵᱮᱲᱟ ᱚᱱᱟ ᱛᱮᱜᱮ ᱫᱟᱜ ᱢᱟᱹᱰᱤ ᱡᱚᱢ ᱦᱩᱭᱩᱜᱼᱟ᱾ ᱟᱨ ᱯᱤᱯᱟᱹ ᱦᱚᱸ ᱟᱞᱮᱭᱟᱜ ᱫᱟᱨᱮ ᱨᱮᱱᱟᱜ ᱜᱮ ᱠᱟᱱᱟ, ᱫᱚᱢᱮ ᱡᱚ ᱟᱠᱟᱱ ᱛᱟᱞᱮᱭᱟ᱾ ᱮᱠᱫᱚᱢ ᱢᱟᱨᱟᱝ ᱩᱛᱟᱹᱨ ᱯᱤᱯᱟᱹ, ᱮᱠᱫᱚᱢ ᱠᱚᱸᱰᱷᱟ ᱥᱚᱢᱟᱱ, ᱟᱹᱰᱤ ᱢᱟᱨᱟᱝ ᱜᱮᱭᱟ ᱟᱨ ᱵᱟᱝ ᱜᱮᱫ ᱦᱚᱫᱚᱜ ᱠᱟᱱᱟ, ᱫᱚᱢᱮ ᱫᱚᱢᱮ ᱥᱚᱠᱛᱚ ᱟᱨᱠᱤ, ᱢᱟᱨᱟᱝ ᱩᱛᱟᱹᱨ ᱜᱮᱭᱟ ᱥᱮ, ᱛᱟᱦᱚᱞᱮ ᱪᱚᱴ ᱠᱚᱨᱮ ᱵᱟᱝ ᱜᱮᱫ ᱦᱚᱫᱚᱜ ᱠᱟᱱᱟ᱾ ᱟᱨ ᱡᱟᱝ ᱫᱚ ᱡᱟᱝ ᱢᱮᱱᱟᱜᱼᱟ, ᱠᱷᱩᱵ ᱮᱠᱴᱟ ᱠᱚᱢ ᱦᱚᱸ ᱵᱟᱝ, ᱠᱷᱩᱵ ᱮᱠᱴᱟ ᱵᱮᱥᱤ ᱫᱚ ᱵᱟᱝ, ᱢᱟᱱᱮ ᱯᱤᱯᱟᱹ ᱚᱱᱩᱡᱟᱭᱤ ᱫᱚ ᱴᱷᱤᱠ ᱜᱮᱭᱟ ᱡᱟᱝ᱾ ᱟᱨ ᱫᱚᱢᱮ ᱥᱚᱠᱛᱚ ᱜᱮᱭᱟ, ᱵᱟᱝ ᱜᱮᱫ ᱦᱚᱫᱚᱜ ᱠᱟᱱᱟ ᱢᱤᱫ ᱜᱷᱟᱹᱲᱤ ᱛᱮ᱾ ᱟᱨ ᱱᱚᱜᱼᱚᱭ ᱚᱱᱟ ᱠᱚᱜᱮ ᱜᱮᱫ ᱵᱟᱲᱟ ᱠᱟᱛᱮ ᱩᱛᱩᱭ ᱦᱩᱭᱩᱜᱼᱟ᱾ ᱱᱚᱜᱼᱚᱭ ᱱᱤᱛ ᱫᱚ ᱵᱟᱵᱟ ᱛᱟᱹᱞᱤᱧᱟᱜ ᱛᱩᱯᱩ ᱠᱚ ᱦᱩᱭ ᱟᱠᱟᱱ ᱛᱟᱹᱞᱤᱧᱟ, ᱵᱟᱵᱟᱭ ᱛᱩᱯᱩ ᱠᱟᱫᱤᱧ, ᱤᱧ ᱦᱚᱸᱧ ᱛᱩᱯᱩ ᱠᱟᱱᱟ, ᱮᱱᱟᱱ ᱧᱚᱜ ᱨᱮᱜᱮ ᱞᱤᱧ ᱛᱩᱯᱩ ᱠᱟᱱᱟ, ᱱᱤᱛᱚᱜ ᱫᱚ ᱵᱟᱝ᱾ ᱫᱤᱭᱮ ᱚᱱᱟ ᱯᱚᱨᱮ ᱠᱷᱮᱞ ᱠᱟᱱ ᱛᱟᱦᱮᱸᱫ ᱟᱹᱰᱤ ᱜᱷᱟᱹᱲᱤᱡ, ᱪᱷᱟᱫᱽ ᱠᱚᱨᱮ ᱞᱤᱧ ᱠᱷᱮᱞ ᱠᱟᱱ ᱛᱟᱦᱮᱸᱫ, ᱱᱚᱣᱟ ᱠᱚᱨᱮ ᱞᱤᱧ ᱠᱷᱮᱞ ᱠᱟᱱ ᱜᱮᱭᱟ ᱱᱤᱛᱚᱜ ᱦᱚᱸ᱾ ᱫᱤᱭᱮ ᱱᱤᱛᱚᱜ ᱩᱛᱩ ᱤᱥᱤᱱ ᱦᱩᱭᱩᱜᱼᱟ, ᱩᱛᱩ ᱵᱟᱹᱞᱤᱧ ᱤᱥᱤᱱ ᱟᱠᱟᱫᱟ ᱟᱨᱠᱤ᱾ ᱢᱟᱱᱮ ᱥᱮᱛᱟᱜ ᱩᱛᱩ ᱢᱮᱱᱟᱜ ᱜᱮᱭᱟ ᱟᱨ ᱨᱚᱦᱚᱲ ᱫᱟᱠᱟ ᱞᱮᱫᱟᱞᱤᱧ, ᱢᱟᱱᱮ ᱢᱤᱫ ᱫᱷᱟᱣ ᱛᱮᱜᱮ ᱞᱤᱧ ᱤᱥᱤᱱ ᱞᱮᱫᱟ ᱫᱟᱠᱟ᱾ ᱮᱱᱟᱱ ᱠᱟᱹᱴᱤᱡ ᱫᱟᱜ ᱢᱟᱹᱰᱤ ᱡᱚᱢ ᱞᱟᱹᱜᱤᱫ ᱫᱟᱜ ᱢᱟᱹᱰᱤ ᱟᱨ ᱚᱨᱫᱷᱮᱠ ᱫᱚ ᱨᱚᱦᱚᱲ ᱫᱟᱠᱟ᱾ ᱟᱨ ᱵᱟᱵᱟ ᱟᱡ ᱵᱟᱵᱟ ᱵᱟᱡᱟᱨ ᱥᱮᱫ ᱪᱟᱞᱟᱣ ᱞᱮᱱ ᱛᱟᱞᱮᱭᱟ, ᱥᱟᱥᱟᱝ ᱦᱟᱱᱮ ᱢᱤᱫ ᱫᱤᱱ ᱤᱫᱤ ᱦᱚᱴᱚ ᱞᱮᱫᱟ, ᱚᱱᱟ ᱟᱹᱜᱩ ᱠᱟᱫᱟ᱾ ᱟᱨ ᱠᱟᱹᱴᱤᱡ ᱦᱟᱱᱟ ᱱᱚᱣᱟ ᱵᱟᱡᱟᱨ ᱟᱹᱜᱩ ᱟᱠᱟᱫ ᱛᱟᱞᱮᱭᱟ, ᱟᱨ ᱡᱤᱞ ᱠᱟᱹᱴᱤᱡ ᱟᱹᱜᱩ ᱠᱮᱫᱟᱭ᱾ ᱤᱧ ᱮᱱᱟᱱᱤᱧ ᱢᱚᱱᱮ ᱢᱚᱱᱮᱭᱮᱫ ᱛᱟᱦᱮᱸᱫ ᱡᱟᱹᱱᱤᱡ ᱡᱤᱞᱮ ᱟᱹᱜᱩᱭ ᱛᱟᱞᱮᱭᱟ ᱛᱮᱦᱮᱧ ᱫᱚ, ᱟᱨ ᱥᱟᱹᱨᱤᱜᱮ ᱟᱹᱜᱩ ᱟᱠᱟᱫ ᱛᱟᱞᱮᱭᱟ᱾ ᱧᱮᱞ ᱫᱟᱹᱧ ᱟᱨ ᱢᱮᱱ ᱦᱚᱴᱚ ᱟᱹᱫᱤᱧᱟ ᱢᱮᱨᱚᱢ ᱞᱟᱹᱜᱤᱫ ᱵᱟᱞ ᱟᱹᱜᱩᱭ ᱪᱟᱞᱟᱣ ᱮᱱᱟ, ᱟᱨ ᱦᱳᱲᱳ ᱠᱚ ᱤᱨ ᱦᱩᱭᱩᱜ ᱠᱟᱱ ᱛᱟᱞᱮᱭᱟ, ᱚᱱᱛᱮ ᱦᱚᱸᱭ ᱪᱟᱞᱟᱣ ᱮᱱᱟ᱾ ᱛᱚ ᱚᱱᱟᱜᱮ ᱤᱥᱤᱱ ᱦᱩᱭᱩᱜᱼᱟ᱾ ᱢᱟᱱᱮ ᱱᱤᱛᱚᱜ ᱫᱚ ᱡᱷᱚᱛᱚ ᱜᱤᱧ ᱨᱮᱰᱤ ᱠᱟᱜᱼᱟ, ᱟᱫᱟ ᱨᱟᱹᱥᱩᱱ, ᱢᱟᱱᱮ ᱟᱫᱟ ᱨᱟᱹᱥᱩᱱ ᱯᱮᱸᱭᱟᱡᱽ ᱠᱚ ᱫᱤᱭᱮ ᱡᱟᱦᱟᱸᱭ ᱜᱮᱠᱚ ᱦᱤᱡᱩᱜᱼᱟ ᱥᱟᱵ ᱟᱭᱟ ᱠᱚ ᱟᱨ ᱤᱧ ᱤᱥᱤᱱ ᱜᱚᱫ ᱠᱟᱜᱼᱟ ᱢᱤᱫ ᱜᱷᱟᱹᱲᱤ ᱛᱮ᱾ ᱟᱨ ᱵᱟᱝᱠᱷᱟᱱ ᱡᱩᱫᱤ ᱵᱟᱠᱚ ᱦᱮᱡ ᱦᱚᱫᱚᱜᱼᱟ ᱛᱟᱦᱚᱞᱮ ᱨᱮᱰᱤ ᱠᱟᱛᱮ ᱢᱤᱫ ᱴᱷᱮᱱᱤᱧ ᱫᱚᱦᱚᱭ ᱛᱮ ᱡᱩᱫᱤ ᱤᱥᱤᱱ ᱫᱟᱲᱮᱭᱟᱜᱼᱟ ᱤᱥᱤᱱ ᱜᱚᱫ ᱠᱟᱜᱼᱟᱹᱧ, ᱟᱨ ᱵᱟᱝᱠᱷᱟᱱ ᱫᱚ ᱵᱟᱝ᱾ ᱪᱮᱫ ᱞᱮᱠᱟ ᱪᱤᱠᱟᱹ ᱵᱟᱲᱟᱜ ᱠᱟᱱᱟ ᱵᱟᱵᱟ ᱛᱟᱨ ᱢᱚᱛᱚ᱾ ᱢᱚᱱᱮᱨ ᱥᱩᱠᱷᱮ ᱯᱟᱭᱨᱟᱜ ᱠᱟᱱᱟ, ᱢᱚᱱᱮᱨ ᱥᱩᱠᱷᱮ᱾ ᱮ ᱵᱟᱹᱦᱩ, ᱱᱚᱝᱠᱟᱱᱟᱜ ᱵᱷᱤᱰᱤᱭᱳ ᱦᱚᱸᱢ ᱫᱟᱲᱮᱭᱟᱜᱼᱟ᱾ ᱪᱚᱴ ᱠᱷᱚᱡ ᱦᱟᱱᱮ ᱫᱟᱜ ᱮᱢ ᱫᱩᱞᱟ, ᱦᱮᱸ? ᱟᱨ ᱱᱤᱛᱚᱜ ᱫᱚ ᱩᱛᱩ ᱠᱚ ᱤᱥᱤᱱ ᱠᱟᱛᱮ ᱱᱚᱛᱮ ᱦᱮᱡ ᱟᱠᱟᱱᱟ᱾ ᱢᱟᱱᱮ ᱵᱟᱵᱟ ᱛᱟᱞᱮ ᱞᱮ ᱦᱮᱡ ᱟᱠᱟᱱᱟ ᱟᱨ ᱥᱤᱱᱟ ᱢᱟᱱᱰᱤ ᱦᱮᱡ ᱟᱠᱟᱱ ᱛᱟᱞᱮᱭᱟ ᱟᱡ ᱵᱤᱴᱤ᱾ ᱟᱨ ᱵᱟᱵᱟ ᱫᱚ ᱫᱟᱠᱟᱧ ᱡᱚᱢ ᱦᱚᱪᱚ ᱠᱮᱫᱮᱭᱟ, ᱤᱧ ᱛᱮᱧ ᱩᱛᱩ ᱟᱫᱮᱭᱟ᱾ ᱩᱛᱩ ᱵᱚᱞᱛᱮ ᱵᱷᱟᱹᱡᱤ ᱵᱟᱹᱧ ᱨᱟᱯᱟᱜ ᱟᱫᱮᱭᱟ, ᱢᱟᱱᱮ ᱫᱚᱢᱮ ᱦᱟᱱᱟ ᱱᱚᱣᱟᱧ ᱴᱷᱮᱠᱟᱣ ᱠᱟᱣᱫᱟ, ᱟᱫᱚᱧ ᱢᱮᱱᱫᱟ ᱵᱟᱹᱞᱤᱜᱼᱟ ᱫᱚᱢᱮ᱾ ᱞᱟ, ᱞᱟ, ᱞᱟ᱾ ᱮ, ᱟᱞᱚᱢ ᱥᱮᱢ ᱥᱮᱨᱮᱧᱟ ᱵᱟᱹᱵᱩ, ᱠᱟᱹᱡ ᱪᱩᱞᱩᱝ᱾ ᱟᱨ ᱠᱟᱹᱴᱤᱡ ᱠᱟᱛᱮ ᱥᱮᱨᱮᱧ ᱢᱮ᱾ ᱛᱟᱨᱯᱚᱨᱮ ᱟᱫᱚ, ᱛᱟᱨᱯᱚᱨᱮ ᱤᱧ ᱫᱚ ᱵᱷᱟᱹᱡᱤ ᱟᱫᱮ ᱛᱤᱧ ᱡᱚᱢ ᱦᱚᱪᱚ ᱠᱮᱫᱮᱭᱟᱹᱧ, ᱟᱨ ᱤᱧ ᱫᱚ ᱟᱹᱣᱨᱤᱧ ᱡᱚᱢᱟ ᱫᱟᱠᱟ᱾ ᱫᱟᱠᱟᱧ ᱡᱚᱢ ᱦᱩᱭᱩᱜᱼᱟ᱾ ᱟᱨ ᱱᱩᱠᱤᱱ ᱫᱚ ᱥᱮᱨᱮᱧ ᱠᱤᱱ ᱞᱟᱜᱟᱣ ᱠᱟᱱᱟ᱾ ᱵᱟᱹᱞᱤ ᱨᱮ ᱪᱮᱫ ᱞᱮᱠᱟ ᱠᱤᱱ ᱜᱤᱛᱤᱡ ᱠᱟᱱᱟ ᱮᱠᱫᱚᱢ᱾ ᱦᱚᱪᱪᱷᱮ ᱱᱚᱣᱟ ᱞᱮᱯ ᱠᱚ ᱟᱹᱞᱤᱧᱟᱜ ᱛᱟᱥᱮ ᱞᱮᱫᱟ ᱮᱱᱟᱱᱚᱜ, ᱚᱱᱟᱜᱮ ᱦᱟᱹᱨ ᱞᱤᱧ ᱦᱮᱡ ᱟᱠᱟᱱᱟ᱾ ᱵᱞᱮᱝᱠᱮᱴ ᱠᱚ, ᱞᱮᱯ ᱠᱚ, ᱱᱤᱭᱟᱹ ᱠᱚᱫᱚ ᱟᱴᱮᱫᱟᱜ ᱠᱟᱱᱟ, ᱩᱭᱩᱱᱟᱜ ᱫᱚ ᱵᱟᱝ ᱠᱟᱱᱟ, ᱚᱱᱮ ᱚᱱᱟ ᱠᱚ ᱩᱭᱩᱱᱟᱜ ᱠᱟᱱᱟ᱾ ᱟᱹᱰᱤ ᱩᱥᱛᱟᱹᱨ ᱡᱤᱱᱤᱥ ᱮᱠᱫᱚᱢ ᱦᱟᱹᱨ ᱤᱫᱤ ᱦᱩᱭᱩᱜ ᱛᱟᱹᱞᱤᱧᱟ ᱱᱤᱛᱚᱜ᱾ ᱫᱟᱠᱟ ᱡᱚᱢ ᱠᱟᱛᱮ ᱪᱷᱟᱫᱽ ᱥᱮᱫ ᱞᱤᱧ ᱦᱮᱡ ᱟᱠᱟᱱᱟ, ᱱᱚᱣᱟ ᱠᱚ ᱦᱟᱹᱨ᱾